ᱵᱟᱵᱟ, ᱤᱧ ᱵᱟᱵᱟ ᱤᱛᱤᱦᱟᱥ ᱠᱩᱞᱤ ᱠᱚᱢ᱾ ᱦᱮᱸ? ᱤᱧ ᱵᱟᱵᱟᱣᱟᱜ ᱤᱛᱤᱦᱟᱥ ᱠᱩᱞᱤ ᱠᱚᱢ᱾ ᱟᱢ ᱵᱟᱵᱟᱣᱟᱜ? ᱤᱛᱤᱦᱟᱥ᱾ ᱚ, ᱟᱫᱚ ᱚᱠᱚᱭ ᱞᱟᱹᱭᱟ ᱟᱢ ᱵᱟᱵᱟᱣᱟᱜ ᱤᱛᱤᱦᱟᱥ ᱫᱚ? ᱡᱚᱛᱚ ᱠᱚ ᱞᱟᱹᱭᱟ᱾ ᱦᱮᱸ᱾ ᱫᱟᱹᱱᱤᱥ, ᱵᱟᱝ, ᱵᱟᱝ, ᱫᱟᱹᱱᱤᱥ ᱦᱚᱸ ᱞᱟᱹᱭᱟ᱾ ᱫᱟᱹᱱᱤᱥ ᱦᱚᱸᱭ ᱞᱟᱹᱭ ᱜᱮᱭᱟ? ᱦᱮᱸ, ᱞᱟᱹᱭ ᱜᱮᱭᱟ᱾ ᱟᱪᱪᱷᱟ᱾ ᱵᱩᱡᱷᱟᱹᱣ, ᱛᱤᱱᱟᱹᱜ ᱢᱟᱨᱮ ᱦᱚᱲ ᱢᱮᱱᱟᱜ ᱠᱚᱣᱟ, ᱡᱚᱛᱚ ᱠᱚ ᱞᱟᱹᱭᱟ᱾ ᱦᱮᱸ᱾ ᱤᱧ ᱵᱟᱵᱟ ᱫᱚ ᱥᱩᱯᱟᱨ ᱵᱮᱭᱟᱞᱟ ᱠᱟᱱᱟᱭ, ᱛᱟᱦᱮᱸ ᱠᱟᱱᱟ᱾ ᱵᱮᱭᱟᱞᱟ ᱵᱟᱱᱟᱢ ᱵᱟᱞᱟ? ᱦᱳᱭ, ᱠᱩᱞᱤ ᱠᱚᱢ ᱦᱟᱸᱜ᱾ ᱟᱪᱪᱷᱟ᱾ ᱟᱨ ᱤᱧ ᱵᱟᱵᱟ ᱜᱮ ᱚᱱᱟ ᱫᱤᱞᱞᱤ ᱜᱤᱫᱤ ᱫᱚ ᱵᱮᱱᱟᱣ ᱠᱟᱜᱼᱟ᱾ ᱦᱮᱸ? ᱤᱧ ᱵᱟᱵᱟ ᱦᱚᱸ᱾ ᱦᱮᱸ, ᱦᱮᱸ᱾ ᱤᱛᱤᱦᱟᱥ ᱤᱧ ᱞᱟᱹᱭ ᱠᱟᱱᱟ᱾ ᱪᱮᱫ ᱮ ᱵᱮᱱᱟᱣ ᱠᱟᱫᱟ? ᱤᱧ ᱵᱟᱵᱟ ᱦᱚᱛᱮ ᱛᱮᱜᱮ ᱚᱱᱟ ᱜᱤᱫᱤ ᱚᱲᱟᱜ ᱫᱚ ᱵᱮᱱᱟᱣ ᱠᱟᱱᱟ᱾ ᱦᱚᱸ, ᱦᱚᱸ, ᱜᱤᱨᱡᱟᱹ ᱚᱲᱟᱜ᱾ ᱟᱪᱪᱷᱟ, ᱟᱪᱪᱷᱟ᱾ ᱦᱳᱭ᱾ ᱢᱩᱦᱤᱛᱞᱟ ᱨᱮ᱾ ᱟᱨ ᱛᱚ ᱟᱢ ᱦᱚᱸ ᱵᱮᱭᱟᱞᱟ ᱠᱚᱫᱚᱢ ᱵᱟᱱᱟᱢ ᱵᱟᱲᱟᱭ ᱜᱮᱭᱟ ᱥᱮ ᱵᱟᱝ? ᱞᱟᱸᱫᱟ ᱦᱚᱪᱚ ᱠᱤᱫᱤᱧᱟ᱾ ᱚᱱᱟ ᱠᱚ ᱢᱮᱱ ᱠᱷᱟᱱ ᱡᱮᱭᱥᱮ ᱯᱚᱭᱥᱟ ᱵᱮᱠᱟᱨ ᱛᱟᱦᱮᱱ ᱠᱷᱟᱱ ᱢᱟ ᱠᱟᱛᱷᱟ ᱜᱮ ᱵᱟᱝ ᱠᱟᱱᱟ᱾ ᱦᱮᱸ? ᱵᱟᱠᱚ ᱢᱮᱱ ᱠᱟᱜ ᱦᱳ, ᱡᱮᱭᱥᱟ ᱵᱟᱯ ᱣᱮᱭᱥᱟ ᱵᱮᱴᱟ, ᱚᱱᱠᱟ ᱛᱟᱦᱮᱸ ᱞᱮᱱ ᱠᱟᱛᱷᱟ ᱵᱟᱝ ᱠᱟᱱᱟ᱾ ᱦᱮᱸ᱾ ᱵᱩᱡᱷᱟᱹᱣ ᱥᱮ ᱵᱟᱢ ᱵᱩᱡᱷᱟᱹᱣ ᱫᱟ? ᱪᱮᱫ ᱮᱢ ᱨᱚᱲ ᱠᱮᱫᱟ, ᱢᱚᱡᱽ ᱛᱮ ᱵᱟᱹᱧ ᱵᱩᱡᱷᱟᱹᱣ ᱫᱟ ᱛᱟᱢ᱾ ᱪᱮᱫ ᱞᱮᱠᱟ ᱪᱟᱭᱱᱟ ᱵᱟᱞᱟ ᱦᱚᱲ ᱠᱟᱱᱟ, ᱵᱟᱢ ᱵᱩᱡᱷᱟᱹᱣ, ᱠᱞᱤᱭᱟᱨ ᱢᱮ᱾ ᱵᱟᱝ, ᱢᱚᱡᱽ ᱛᱮ ᱛᱷᱚᱨ ᱵᱟᱝ ᱟᱸᱡᱚᱢ ᱧᱚᱜᱚᱜ ᱠᱟᱱ ᱛᱟᱢᱟ, ᱚᱠᱟ ᱜᱷᱟᱹᱲᱤᱡ ᱪᱚᱝ ᱠᱟᱴᱟᱣ ᱧᱚᱜᱚᱜ ᱠᱟᱱᱟ᱾ ᱵᱟᱝ, ᱚᱠᱟᱨᱮ ᱢᱮᱱᱟᱢᱟ? ᱚᱲᱟᱜ ᱨᱮᱜᱮ ᱢᱤᱱᱟᱹᱧᱟ᱾ ᱤᱧ ᱫᱚ ᱠᱩᱞᱦᱤ ᱨᱮ ᱢᱤᱱᱟᱹᱧ᱾ ᱚ, ᱤᱧ ᱦᱚᱸ ᱠᱩᱞᱦᱤ ᱫᱚ ᱠᱩᱞᱦᱤ ᱥᱮᱫ ᱨᱮᱜᱮ ᱢᱤᱱᱟᱹᱧᱟ ᱵᱚᱞᱮ, ᱟᱫᱚ ᱪᱤᱠᱟᱹᱛᱮ ᱯᱤᱸᱰᱟᱹ ᱥᱮᱫ ᱨᱮ᱾ ᱵᱟᱝ, ᱪᱤᱠᱟᱹᱛᱮ ᱟᱣᱟᱡᱽ ᱵᱟᱢ ᱟᱸᱡᱚᱢ ᱫᱟ? ᱚᱠᱟ ᱜᱷᱟᱹᱲᱤᱡ ᱪᱚ ᱰᱤᱥᱴᱟᱵᱚᱜ ᱠᱟᱱᱟ, ᱥᱮᱸᱜᱮᱫᱚᱜ ᱠᱟᱱᱟ᱾ ᱟᱪᱪᱷᱟ, ᱟᱪᱪᱷᱟ᱾ ᱱᱤᱛᱚᱜ ᱫᱚ ᱟᱹᱰᱤ ᱢᱚᱡᱽ ᱜᱤᱧ ᱟᱸᱡᱚᱢ ᱫᱟ᱾ ᱚ᱾ ᱵᱟᱝ, ᱛᱚ ᱤᱛᱤᱦᱟᱥ ᱤᱧ ᱠᱩᱞᱤᱭᱮᱫ ᱢᱮ, ᱞᱟᱹᱭᱟᱢ ᱠᱟᱱ ᱛᱟᱦᱮᱸᱫ ᱤᱛᱤᱦᱟᱥ᱾ ᱦᱮᱸ, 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 ᱚᱱᱟ ᱤᱛᱤᱦᱟᱥ ᱜᱮᱢ ᱞᱟᱹᱭᱟᱹᱧ ᱠᱟᱱ ᱛᱟᱦᱮᱸᱫ᱾ ᱦᱮᱸ ᱦᱳ, ᱤᱧ ᱵᱟᱵᱟ ᱫᱚ ᱯᱟᱥᱠᱟᱞ ᱢᱩᱨᱢᱩ᱾ ᱯᱟᱥᱠᱟᱞ? ᱦᱳᱭ᱾ ᱟᱪᱪᱷᱟ᱾ ᱯᱟᱥᱠᱟᱞ ᱢᱩᱨᱢᱩ ᱵᱮᱭᱟᱞᱟ ᱵᱟᱫᱚᱠ ᱮ ᱛᱟᱦᱮᱸ ᱠᱟᱱᱟ, ᱵᱮᱭᱟᱞᱟ ᱨᱮ ᱥᱩᱯᱟᱨ ᱦᱤᱨᱳᱭ ᱛᱟᱦᱮᱸ ᱠᱟᱱᱟ᱾ ᱟᱪᱪᱷᱟ᱾ ᱦᱮᱞᱳ᱾ ᱦᱮᱸ ᱦᱳ᱾ ᱟᱸᱡᱚᱢ ᱠᱮᱫᱟᱢ? ᱦᱮᱸ, ᱟᱸᱡᱚᱢᱮᱫ ᱠᱟᱱ ᱜᱤᱭᱟᱹᱧ᱾ ᱟᱨᱮ, ᱵᱟᱯᱮ ᱯᱟᱦᱪᱟᱱ ᱠᱟᱫᱤᱧᱟ, ᱟᱨᱮ ᱪᱩᱱᱟᱨᱟᱢ, ᱟᱵᱮᱱ ᱫᱚ ᱵᱟᱵᱮᱱ ᱯᱟᱦᱪᱟᱱ ᱠᱟᱫᱤᱧᱟ, ᱵᱩᱡᱷᱟᱹᱣ? ᱟᱫᱚ ᱵᱟᱢ ᱯᱟᱦᱪᱟᱱ ᱦᱚᱪᱚᱭᱮᱫ ᱞᱤᱧ ᱮᱱᱛᱮ, ᱧᱟᱯᱟᱢ ᱜᱮᱪᱚ ᱵᱟᱢ ᱧᱟᱯᱟᱢᱚᱜ ᱠᱟᱱ᱾ ᱠᱟᱛᱷᱟ ᱜᱮᱪᱚ ᱵᱟᱝ ᱡᱩᱨᱤᱜ ᱛᱟᱵᱚᱱ, ᱚᱠᱟᱨᱤᱧ ᱯᱟᱦᱪᱟᱱ ᱢᱮᱭᱟ? ᱪᱤᱠᱟ ᱵᱟᱝ ᱡᱩᱨᱤ ᱞᱟᱹᱜᱤᱫ ᱮᱢ ᱜᱚᱴᱟᱭᱟ ᱛᱚᱵᱮ ᱵᱟᱝ ᱡᱩᱨᱤᱜ ᱛᱟᱵᱚᱱᱟ? ᱵᱟᱝ ᱡᱩᱨᱤᱜᱼᱟ ᱡᱮ, ᱠᱟᱛᱷᱟ ᱨᱮ ᱱᱚᱰᱮ ᱤᱧ ᱵᱩᱡᱷᱟᱹᱣ ᱫᱟ ᱛᱚ᱾ ᱪᱤᱠᱟ? ᱤᱧ ᱨᱮᱜᱮ᱾ ᱡᱚᱵ ᱤᱧ ᱥᱟᱱᱛᱟᱲᱤ ᱛᱮ ᱤᱧ ᱢᱮᱛᱟᱜ ᱢᱮᱭᱟ, ᱟᱫᱚ ᱢᱤᱫᱴᱮᱱ ᱤᱝᱨᱮᱡᱽ ᱠᱚ ᱚᱞ ᱠᱟᱜᱼᱟ᱾ ᱦᱮᱸ? ᱤᱝᱨᱮᱡᱽ ᱛᱷᱚᱲᱟ ᱤᱧ ᱞᱟᱦᱟ ᱨᱮ ᱵᱟᱹᱧ ᱢᱮᱛᱟᱜ ᱢᱮ ᱛᱟᱦᱮᱸ᱾ ᱪᱮᱫ? ᱤᱧ ᱢᱮᱛᱟᱢᱟ ᱥᱟᱱᱛᱟᱲ ᱤᱛᱤᱦᱟᱥ ᱚᱠᱚᱭ ᱚᱞ ᱠᱟᱜ ᱦᱳ? ᱟᱫᱚ ᱢᱤᱛᱟᱹᱧᱟ ᱤᱝᱨᱮᱡᱽ ᱠᱚ ᱚᱞ ᱠᱟᱜᱼᱟ᱾ ᱵᱟᱢ ᱫᱮᱭᱟ᱾ ᱪᱮᱫ ᱥᱟᱱᱛᱟᱲᱤ ᱛᱮ? ᱦᱟᱯᱲᱟᱢ ᱯᱩᱛᱷᱤ ᱠᱤᱥᱤᱞᱟᱞ ᱨᱟᱠᱟᱵ ᱞᱮᱫᱟ ᱛᱷᱚᱨ᱾ ᱦᱮᱸ, ᱦᱮᱸ, ᱦᱮᱸ᱾ ᱟᱫᱚ ᱟᱢ ᱛᱮ ᱤᱝᱞᱤᱥ ᱠᱚ ᱚᱞ ᱠᱟᱜᱼᱟ᱾ ᱩᱱᱠᱩᱣᱟᱜ ᱟᱹᱰᱤ ᱪᱮᱫ ᱠᱚᱪᱚᱢ ᱞᱟᱹᱭ ᱫᱤᱧᱟ ᱟᱭᱢᱟ ᱜᱚᱴᱮᱡ ᱠᱟᱛᱷᱟ᱾ ᱦᱮᱸ, ᱟᱫᱚ ᱩᱱᱠᱩ ᱢᱟᱠᱚ ᱚᱞ ᱠᱟᱜ ᱥᱮ ᱮᱴᱟᱜ ᱠᱚᱠᱚ ᱚᱞ ᱠᱟᱫᱟ? ᱟᱫᱚ ᱤᱧ ᱫᱚ ᱥᱟᱹᱨᱤᱭᱟᱜ ᱜᱮ ᱛᱷᱚᱨᱤᱧ ᱞᱟᱹᱭᱟᱫ ᱢᱮᱭᱟ, ᱚᱠᱚᱭ ᱚᱞ ᱠᱟᱫᱟ ᱚᱱᱟ, ᱩᱱᱠᱩ ᱠᱚ ᱚᱞ ᱠᱟᱫᱟ᱾ ᱵᱟᱝ, ᱵᱟᱝ, ᱥᱟᱦᱮᱵ, ᱚᱱᱟ ᱫᱚ ᱪᱩᱱᱟᱨᱟᱢ ᱟᱨ ᱟᱵᱮᱱ ᱪᱮᱞᱮᱧᱡᱽ ᱵᱮᱱ ᱠᱟᱱᱟ, ᱟᱵᱮᱱ, ᱵᱩᱡᱷᱟᱹᱣ? ᱪᱮᱫ? ᱩᱛᱛᱚᱨ ᱵᱚᱞᱟ᱾ ᱟᱨ ᱜᱟᱞᱟᱛ ᱯᱷᱟᱹᱢᱤ ᱨᱮ ᱟᱞᱚᱯᱮ ᱫᱚᱦᱚ ᱠᱚᱣᱟ ᱦᱚᱲ᱾ ᱪᱮᱫ ᱜᱟᱞᱟᱛ? ᱟᱫᱚ ᱚᱱᱟ ᱫᱚ, ᱟᱪᱪᱷᱟ, ᱩᱱ ᱦᱤᱞᱳᱜ ᱟᱢᱮᱢ ᱞᱟᱹᱭ ᱠᱮᱫᱟ, ᱤᱧᱤᱧ ᱞᱟᱹᱭᱟᱫ ᱢᱮᱭᱟ ᱚᱱᱟ, ᱩᱱᱠᱩ ᱠᱚ ᱚᱞ ᱠᱟᱫᱟ, ᱟᱫᱚ ᱩᱱᱠᱩ ᱫᱚ ᱵᱟᱠᱚ ᱚᱞ ᱠᱟᱫᱟ? ᱤᱧ ᱢᱮᱛᱟᱜ ᱢᱮᱭᱟ, ᱤᱝᱨᱮᱡᱽ ᱫᱚᱠᱚ ᱵᱟᱰᱟᱭᱟ ᱟᱵᱚᱣᱟᱜ ᱥᱟᱱᱛᱟᱲ ᱥᱚᱢᱟᱡᱽ ᱨᱮᱭᱟᱜ ᱤᱛᱤᱦᱟᱥ᱾ ᱟᱨ ᱟᱢ ᱢᱮᱛᱟᱜ ᱚᱞ ᱟᱠᱟᱫ ᱠᱚ, ᱚᱱᱟ ᱢᱤᱫᱴᱮᱡ ᱥᱚᱰᱮᱭᱚᱱᱛᱨᱚ ᱠᱟᱱᱟ᱾ ᱵᱟᱝ, ᱵᱟᱝ, ᱟᱪᱪᱷᱟ, ᱚᱱᱟᱨᱮ ᱚᱠᱚᱭᱟᱜ ᱧᱩᱛᱩᱢ ᱢᱮᱱᱟᱜᱼᱟ? ᱚᱱᱟᱨᱮ ᱚᱞᱚᱜ ᱤᱭᱟᱜ ᱧᱩᱛᱩᱢ? ᱟᱪᱪᱷᱟ, ᱚᱱᱟᱨᱮ ᱢᱮᱱᱟᱜ ᱚᱠᱚᱭ ᱚᱞ ᱦᱚᱪᱚ ᱟᱠᱟᱫ? ᱢᱟᱱᱮ ᱤᱧ ᱴᱷᱮᱱ ᱴᱟᱠᱟ ᱢᱮᱱᱟᱜᱼᱟ, ᱠᱟᱛᱷᱟ ᱟᱸᱡᱚᱢ ᱛᱤᱧ ᱢᱮ᱾ ᱦᱮᱸ᱾ ᱤᱧ ᱴᱷᱮᱱ ᱯᱚᱭᱥᱟ ᱢᱮᱱᱟᱜᱼᱟ, ᱴᱷᱤᱠ ᱜᱮᱭᱟ? ᱦᱮᱸ᱾ ᱤᱧ ᱠᱟᱱᱟ ᱯᱤ ᱳ ᱵᱳᱰᱤᱝ᱾ ᱦᱮᱸ᱾ ᱤᱧ ᱠᱟᱹᱱᱟᱹᱧ᱾ ᱦᱮᱸ᱾ ᱟᱨ ᱚᱱᱟᱨᱮ ᱥᱟᱛᱴᱤ ᱦᱟᱯᱲᱟᱢᱟᱜ ᱥᱟᱱᱛᱟᱲᱟᱜ ᱧᱩᱛᱩᱢ ᱢᱮᱱᱟᱜᱼᱟ᱾ ᱟᱪᱪᱷᱟ᱾ ᱥᱟᱛᱴᱤ ᱢᱮᱱᱟᱜ ᱠᱚᱣᱟ ᱚᱱᱟᱨᱮ ᱦᱟᱯᱲᱟᱢ ᱠᱚᱣᱟᱜ ᱥᱟᱱᱛᱟᱲ᱾ ᱦᱮᱸ᱾ ᱵᱟᱝ ᱡᱷᱟᱜᱽᱲᱟᱜ, ᱡᱷᱟᱜᱽᱲᱟᱜ ᱠᱷᱟᱱ ᱤᱧ ᱠᱟᱴᱟᱣᱟ ᱢᱳᱵᱟᱭᱤᱞ, ᱞᱟᱹᱭᱟᱢ ᱠᱟᱹᱱᱟᱹᱧ᱾ ᱵᱟᱝ, ᱵᱟᱝ, ᱪᱮᱫ ᱤᱠᱟᱭ ᱞᱟᱹᱜᱤᱫ ᱞᱟᱝ ᱡᱷᱟᱜᱽᱲᱟᱜᱼᱟ? ᱠᱟᱛᱷᱟ ᱫᱚ ᱤᱛᱤᱦᱟᱥ ᱵᱟᱵᱚ ᱵᱟᱰᱟᱭ ᱛᱷᱤᱨ ᱚᱠᱛᱚ ᱯᱮᱥᱮ, ᱡᱮᱥᱮ ᱪᱩᱱᱟᱨᱟᱢ ᱪᱮᱫ ᱞᱮᱠᱟ ᱢᱮᱱᱫᱟ ᱵᱟᱭᱵᱚᱞ ᱨᱮ? ᱤᱧ ᱢᱮᱱᱟ ᱪᱮᱞᱮᱧᱡᱽ ᱠᱟᱹᱱᱟᱹᱧ ᱪᱩᱱᱟᱨᱟᱢ, ᱢᱤᱫᱴᱮᱡ ᱴᱟᱺᱰᱤ ᱵᱚᱱ ᱡᱚᱢᱟᱜᱼᱟ, ᱵᱟᱭᱵᱚᱞ ᱛᱤᱱᱟᱹᱜ ᱵᱟᱲᱟᱭ ᱪᱩᱱᱟᱨᱟᱢ? ᱤᱧ ᱠᱮ ᱵᱟᱲᱟᱭ ᱵᱟᱭᱵᱚᱞ? ᱢᱟᱥᱮ ᱪᱩᱱᱟᱨᱟᱢ ᱢᱮᱛᱟᱭ ᱢᱮ, ᱟᱱᱛᱷᱟᱱ ᱯᱟᱥᱴᱚᱨ ᱢᱩᱨᱢᱩ ᱢᱮᱱᱫᱟ, ᱰᱤᱵᱮᱴ ᱟᱵᱚᱱ, ᱡᱩᱜᱽᱱᱩ ᱞᱮᱠᱟ᱾ ᱦᱮᱸ, ᱟᱫᱚ ᱯᱩᱨᱟᱹ ᱠᱟᱛᱷᱟ ᱵᱟᱢ ᱵᱟᱲᱟᱭ ᱠᱷᱟᱱ ᱛᱷᱤᱨ ᱠᱚᱜ ᱢᱮ᱾ ᱟᱫᱚ ᱪᱩᱱᱟᱨᱟᱢ ᱥᱚᱸᱜᱮᱢ ᱰᱤᱵᱮᱴᱚᱜᱼᱟ ᱛᱚᱵᱮ? ᱟᱸᱡᱚᱢ ᱢᱮ, ᱵᱟᱭᱵᱚᱞ ᱨᱮ ᱵᱟᱢ ᱵᱟᱲᱟᱭ ᱠᱷᱟᱱ ᱛᱷᱤᱨ ᱠᱚᱜ ᱢᱮ᱾ ᱟᱨ ᱚᱠᱟ ᱥᱟᱱᱛᱟᱲ ᱥᱚᱢᱟᱡᱽ ᱨᱮᱭᱟᱜ ᱠᱟᱱᱟ ᱤᱛᱤᱦᱟᱥ, ᱚᱸᱰᱮ ᱫᱚ ᱵᱳᱰᱤᱝ ᱥᱟᱦᱮᱵ ᱮ ᱚᱞ ᱦᱚᱪᱚ ᱟᱠᱟᱫᱼᱟ᱾ ᱦᱮᱸ᱾ ᱴᱷᱤᱠ᱾ ᱦᱮᱸ᱾ ᱚᱱᱟᱨᱮ ᱢᱮᱱᱟᱜ ᱠᱚᱣᱟ ᱡᱩᱜᱽᱱᱩ ᱦᱟᱲᱟᱢ᱾ ᱦᱮᱸ᱾ ᱥᱟᱛᱴᱤ ᱦᱟᱲᱟᱢ ᱢᱮᱱᱟᱜ ᱠᱚᱣᱟ, ᱴᱷᱤᱠ? ᱦᱮᱸ᱾ ᱩᱱᱠᱩ ᱠᱚ ᱞᱟᱹᱭ ᱤᱫᱤᱭᱟ ᱟᱨ ᱚᱱᱟ ᱟᱫᱷᱟᱨ ᱛᱮᱠᱚ ᱚᱞ ᱟᱠᱟᱫ ᱦᱟᱯᱲᱟᱢ ᱯᱩᱛᱷᱤ᱾ ᱦᱮᱸ, ᱵᱚᱞᱮ, ᱟᱫᱚ ᱠᱟᱛᱷᱟ ᱫᱚ ᱠᱟᱱᱟ, ᱢᱟᱱ ᱞᱤᱭᱟ ᱡᱟᱭ, ᱡᱟᱦᱟᱸᱴᱟᱜ ᱢᱤᱫᱴᱮᱡ ᱠᱤᱛᱟᱹᱵ ᱛᱮᱭᱟᱨ ᱠᱟᱛᱮ, ᱟᱫᱚ ᱠᱤᱛᱟᱹᱵ ᱛᱮᱭᱟᱨ ᱨᱮ ᱚᱞᱚᱜ ᱤᱡᱟᱜ ᱧᱩᱛᱩᱢ ᱚᱠᱚᱭ ᱛᱟᱦᱮᱱᱟ, ᱩᱱᱤ ᱜᱮ ᱛᱷᱚᱨᱮᱢ ᱢᱮᱛᱟᱭᱟ ᱚᱞᱤᱡ ᱫᱚ, ᱥᱮ ᱮᱴᱟᱜ ᱜᱮᱢ ᱢᱮᱛᱟᱭᱟ? ᱴᱷᱤᱠ ᱜᱮᱭᱟ, ᱩᱱᱤ ᱛᱟᱦᱮᱱᱟ, ᱚᱠᱚᱭ ᱯᱚᱭᱥᱟ ᱴᱟᱠᱟ ᱢᱮᱱᱟᱜ ᱛᱟᱭᱟ, ᱩᱱᱤ ᱛᱟᱦᱮᱱ ᱠᱟᱱᱟ᱾ ᱦᱮᱸ, ᱵᱚᱞᱮ ᱡᱟᱦᱟᱸᱭ ᱜᱮ ᱛᱟᱦᱮᱱ, ᱟᱫᱚ ᱚᱠᱚᱭᱟᱜ ᱧᱩᱛᱩᱢ ᱛᱟᱦᱮᱱᱟ, ᱩᱱᱤ ᱜᱮ ᱛᱷᱚᱨᱮ ᱚᱱᱟ ᱨᱮᱱ ᱤᱭᱟᱹ ᱫᱚᱭ ᱛᱟᱦᱮᱱᱟ, ᱥᱮ ᱮᱴᱟᱜ ᱜᱮ ᱛᱟᱦᱮᱱᱟ? ᱟᱨᱮ, ᱦᱟᱯᱲᱟᱢ ᱯᱩᱛᱷᱤ ᱨᱮ ᱟᱨᱦᱚᱸ ᱢᱮᱱᱟᱜ ᱠᱚᱣᱟ, ᱚᱠᱚᱭᱴᱟᱜ ᱠᱚ ᱵᱳᱨᱰᱤᱝ ᱫᱚ ᱤᱝᱨᱮᱡᱽ ᱠᱟᱱᱟᱭ᱾ ᱦᱮᱸ, ᱦᱮᱸ᱾ ᱴᱷᱤᱠ ᱜᱮᱭᱟ? ᱦᱮᱸ, ᱟᱫᱚ ᱚᱱᱟ ᱜᱮᱪᱚᱧ ᱞᱟᱹᱭᱟᱢ ᱠᱟᱱ᱾ ᱚᱠᱚᱭ ᱥᱮ ᱤᱝᱨᱮᱡᱽ ᱠᱟᱱᱟᱭ, ᱩᱱᱤ ᱤᱝᱨᱮᱡᱽ ᱥᱟᱶ ᱫᱚ ᱥᱟᱛᱴᱤ ᱦᱟᱯᱲᱟᱢ ᱵᱩᱲᱦᱤ ᱦᱚᱲ ᱮ ᱠᱩᱞᱤ ᱠᱮᱫ ᱠᱚᱣᱟ᱾ ᱦᱟᱹᱲᱢᱩ ᱦᱟᱲᱟᱢ ᱦᱩᱭᱱᱟ, ᱦᱟᱹᱱᱤ ᱦᱟᱲᱟᱢ ᱮᱱᱟ, ᱦᱩᱱᱩᱭ ᱦᱟᱲᱟᱢ, ᱚᱱᱟ ᱟᱫᱷᱟᱨ ᱛᱮ ᱚᱞ ᱟᱠᱟᱫ᱾ ᱦᱮᱸ᱾ ᱴᱷᱤᱠ, ᱯᱚᱭᱥᱟ ᱛᱟᱦᱮᱸ ᱠᱟᱱ ᱛᱟᱭᱟ᱾ ᱦᱮᱸ᱾ ᱯᱚᱭᱥᱟ ᱛᱟᱦᱮᱸ ᱠᱟᱱ ᱛᱮ ᱚᱞ ᱠᱮᱫᱟᱭ᱾ ᱦᱮᱸ᱾ ᱢᱮᱱᱠᱷᱟᱱ ᱟᱵᱚᱨᱮᱱ ᱥᱟᱱᱛᱟᱲ ᱥᱚᱢᱟᱡᱽ ᱨᱮᱱ ᱦᱟᱯᱲᱟᱢ ᱦᱚᱲ ᱠᱩᱞᱤ ᱵᱩᱡᱷᱟᱹᱣ ᱠᱟᱛᱮ ᱚᱞ ᱟᱠᱟᱫ᱾ ᱦᱮᱸ᱾ ᱟᱡ ᱢᱚᱛᱚ ᱫᱚ ᱵᱟᱭ ᱚᱞ ᱠᱟᱜᱼᱟ ᱡᱤ᱾ ᱦᱮᱸ ᱦᱳ, ᱡᱟᱦᱟᱸᱭ ᱜᱮ ᱠᱩᱞᱤ ᱠᱮᱫ ᱠᱚ, ᱮᱱ ᱦᱚᱸᱛᱚ ᱩᱱᱤ ᱜᱮ ᱚᱞ ᱠᱟᱫᱟ, ᱚᱠᱚᱭᱟᱜ ᱧᱩᱛᱩᱢ ᱢᱮᱱᱟᱜᱼᱟ, ᱩᱱᱤ ᱜᱮ ᱚᱞ ᱠᱟᱫᱟ᱾ ᱜᱟᱞᱟᱛ, ᱜᱟᱞᱟᱛ᱾ ᱤᱧ ᱢᱮᱱᱫᱟ, ᱤᱧ ᱴᱷᱮᱱ ᱯᱚᱭᱥᱟ ᱢᱮᱱᱟᱜᱼᱟ᱾ ᱦᱮᱸ᱾ ᱤᱧ ᱴᱷᱮᱱ ᱜᱮᱭᱟᱱ ᱵᱟᱹᱱᱩᱜᱼᱟ᱾ ᱦᱮᱸ᱾ ᱤᱧ ᱴᱷᱮᱱ ᱜᱮᱭᱟᱱ ᱵᱟᱹᱱᱩᱜᱼᱟ᱾ ᱟᱢᱤᱧ ᱠᱩᱞᱤ ᱠᱮᱫ ᱢᱮᱭᱟ᱾ ᱦᱮᱸ᱾ ᱟᱨ ᱟᱢ ᱞᱮᱠᱟ ᱦᱚᱲ ᱥᱟᱛ ᱤᱧ ᱠᱩᱞᱤ ᱠᱮᱫ ᱠᱚᱣᱟ᱾ ᱦᱮᱸ᱾ ᱥᱟᱱᱛᱟᱲᱤᱧ ᱠᱩᱞᱤ ᱞᱮᱫ ᱠᱚᱣᱟ᱾ ᱦᱮᱸ᱾ ᱥᱟᱱᱛᱟᱲᱤᱧ ᱠᱩᱞᱤ ᱠᱟᱜ ᱠᱚᱣᱟ, ᱫᱤᱫᱤ᱾ ᱦᱮᱸ᱾ ᱟᱹᱠᱷᱤᱨ ᱥᱟᱱᱛᱟᱲᱤᱧ ᱠᱩᱞᱤ ᱞᱮᱫ ᱠᱚᱣᱟ ᱛᱷᱚᱨᱚ᱾ ᱦᱮᱸ, ᱦᱮᱸ᱾ ᱥᱟᱱᱛᱟᱲᱤ ᱠᱩᱞᱤ ᱠᱟᱛᱮᱧ ᱚᱞ ᱠᱮᱫᱟ, ᱟᱨ ᱤᱧ ᱪᱤᱠᱟᱹᱛᱮ ᱧᱩᱛᱩᱢ ᱢᱤᱛᱟᱹᱧ ᱠᱟᱱᱟ ᱵᱚᱞᱮ, ᱦᱮᱸ, ᱱᱩᱭ ᱚᱞ ᱠᱮᱫᱟ ᱤᱝᱨᱮᱡᱽ? ᱟᱫᱚ ᱧᱩᱛᱩᱢ ᱚᱱᱟᱨᱮ ᱟᱢᱟᱜ ᱛᱟᱦᱮᱱ ᱠᱷᱟᱡ ᱫᱚ ᱪᱮᱫᱟᱜ ᱵᱟᱭ ᱢᱮᱱᱟ ᱦᱳ? ᱧᱮᱞ ᱢᱮ, ᱟᱨ ᱛᱚ ᱚᱱᱟ ᱦᱟᱯᱲᱟᱢ ᱯᱩᱨᱛᱮ, ᱟᱨ ᱛᱚ ᱦᱟᱯᱲᱟᱢ ᱯᱩᱨᱛᱮ ᱧᱩᱛᱩᱢ ᱢᱮᱱᱟᱜᱼᱟ ᱦᱳ᱾ ᱦᱮᱸ, ᱵᱚᱞᱮ, ᱢᱟᱱᱞᱤᱭᱟ ᱡᱟᱭ ᱡᱟᱦᱟᱸᱴᱟᱜ ᱠᱤᱛᱟᱹᱵ ᱟᱢᱮᱢ ᱚᱞ ᱠᱮᱫᱟ, ᱚᱠᱚᱭ ᱠᱩᱞᱤ ᱠᱟᱛᱮ, ᱤᱧ ᱠᱩᱞᱤ ᱠᱟᱛᱮ ᱥᱮ ᱦᱟᱹᱱᱤ ᱠᱩᱞᱤ ᱠᱟᱛᱮ, ᱡᱟᱦᱟᱸᱭ ᱠᱩᱞᱤ ᱠᱟᱛᱮ ᱜᱮᱢ ᱚᱞ ᱠᱮᱫ, ᱟᱫᱚ ᱚᱱᱟᱨᱮ ᱧᱩᱛᱩᱢ, ᱚᱞᱚᱜ ᱤᱡᱟᱜ ᱧᱩᱛᱩᱢ ᱡᱟᱭᱜᱟ ᱨᱮ ᱟᱢᱟᱜ ᱧᱩᱛᱩᱢᱮᱢ ᱞᱟᱜᱟᱣ ᱞᱮᱠᱷᱟᱡ ᱦᱚᱲ ᱫᱚ ᱪᱮᱫ ᱠᱚ ᱢᱮᱱᱟ? ᱟᱢ ᱜᱮ ᱛᱷᱚᱨᱮᱢ ᱚᱞ ᱠᱟᱫᱟ? ᱟᱨᱦᱚᱸ ᱚᱱᱟ ᱵᱷᱤᱛᱤᱨ ᱨᱮ ᱢᱮᱱᱟᱜᱼᱟ ᱪᱮᱫ ᱞᱮᱠᱟᱛᱮ ᱚᱞ ᱠᱟᱫᱟ ᱵᱳᱨᱰᱤᱝ ᱥᱟᱦᱮᱵᱽ, ᱚᱱᱟ ᱦᱚᱸ ᱢᱮᱱᱟᱜᱼᱟ ᱵᱷᱤᱛᱤᱨ ᱨᱮ᱾ ᱵᱟᱯᱮ ᱵᱟᱲᱟᱭ ᱠᱷᱟᱡ ᱟᱱᱰᱟ ᱥᱟᱱᱰᱟ ᱟᱞᱚ ᱵᱷᱤᱰᱤᱭᱳ ᱟᱞᱚᱯᱮ ᱵᱮᱱᱟᱣᱟ, ᱵᱟᱠᱷᱟᱡ ᱤᱧ ᱦᱚᱸ ᱟᱱᱛᱷᱟᱱᱤ ᱢᱩᱨᱢᱩ ᱠᱟᱹᱱᱟᱹᱧ, ᱥᱤᱧ ᱪᱮᱞᱮᱧᱡᱽ ᱯᱮᱭᱟ᱾ ᱪᱩᱱᱟᱨᱟᱢ ᱟᱵᱮᱱ, ᱥᱤᱧ ᱪᱮᱞᱮᱧᱡᱽ ᱵᱮᱱᱟ᱾ ᱟᱫᱚ ᱵᱮᱥ ᱨᱮ ᱢᱤᱱᱟᱹᱧᱟ, ᱟᱢ ᱫᱚ ᱵᱩᱡᱷᱟᱹᱣ ᱴᱷᱤᱠ ᱞᱮᱢ᱾ ᱟᱨ ᱟᱫᱚ ᱟᱢ ᱦᱚᱸ ᱵᱷᱤᱰᱤᱭᱳ ᱵᱮᱱᱟᱣ ᱠᱷᱟᱡ ᱟᱢ ᱦᱚᱸ ᱢᱚᱠᱟᱧ ᱮᱢᱟᱢᱟ ᱵᱷᱤᱰᱤᱭᱳ ᱨᱮ, ᱤᱭᱟᱹ ᱨᱮ, ᱪᱮᱱᱮᱞ ᱨᱮ᱾ ᱤᱧ ᱧᱮᱞ, ᱤᱧᱟᱹᱜ ᱪᱮᱱᱮᱞ ᱤᱧ ᱵᱮᱱᱟᱣ ᱠᱟᱜ ᱦᱳ᱾ ᱵᱟᱝ ᱦᱳ, ᱟᱫᱚ ᱤᱧᱟᱹᱜ ᱪᱮᱱᱮᱞ ᱨᱮ ᱵᱟᱢ ᱨᱚᱲᱟ? ᱦᱮᱸ, ᱚᱠᱟ ᱫᱚ ᱟᱵᱚ ᱡᱚᱛᱚ ᱦᱚᱲ ᱵᱷᱟᱹᱞᱟᱹᱭ ᱨᱮᱭᱟᱜ ᱠᱟᱱᱟ, ᱚᱱᱟᱧ ᱨᱚᱲᱟ᱾ ᱦᱮᱸ, ᱦᱮᱸ, ᱚᱱᱟᱜᱮ, ᱡᱟᱦᱟᱸᱴᱟᱜ ᱜᱮ, ᱵᱚᱞᱮ ᱟᱢ ᱚᱠᱟ ᱠᱚ ᱟᱢ ᱨᱚᱨᱚᱲ ᱥᱟᱱᱟ ᱢᱮᱭᱟ, ᱚᱱᱟ ᱠᱚ? ᱵᱟᱝ, ᱵᱟᱝ, ᱦᱮᱸ, ᱥᱟᱱᱟᱧ ᱜᱮᱭᱟ, ᱢᱮᱱᱠᱷᱟᱱ ᱥᱟᱢᱟᱝ ᱨᱮ ᱟᱭᱢᱟ ᱰᱷᱮᱨ ᱠᱤᱛᱟᱹᱵ ᱢᱮᱱᱟᱜᱼᱟ᱾ ᱵᱩᱡᱷᱟᱹᱣ? ᱟᱵᱮᱱ ᱪᱩᱱᱟᱨ, ᱟᱵᱮᱱ ᱞᱮᱠᱟ ᱫᱚ ᱟᱹᱣᱲᱤ ᱯᱷᱟᱹᱲᱤ ᱫᱚ ᱵᱟᱹᱧ ᱨᱚᱲᱟ᱾ ᱚᱠᱟ ᱪᱩᱱᱟᱨ ᱨᱚᱲ ᱵᱟᱝ, ᱵᱟᱝ, ᱤᱧ ᱦᱚᱸ ᱥᱚᱢᱟᱡᱽ ᱥᱩᱥᱟᱹᱨᱤᱭᱟᱹ ᱠᱟᱹᱱᱟᱹᱧ, ᱵᱩᱡᱷᱟᱹᱣ? ᱦᱮᱸ, ᱟᱫᱚ ᱴᱷᱤᱠ ᱪᱚ᱾ ᱥᱚᱢᱟᱡᱽ ᱥᱩᱥᱟᱹᱨᱤᱭᱟᱹ ᱠᱟᱹᱱᱟᱹᱧ, ᱡᱩᱫᱤ ᱜᱟᱞᱟᱛ ᱠᱟᱹᱢᱤ ᱠᱷᱟᱡ, ᱟᱸᱡᱚᱢ ᱢᱮ, ᱜᱟᱞᱟᱛ ᱠᱟᱹᱢᱤ ᱠᱷᱟᱡ ᱤᱧ ᱫᱚ ᱮᱠᱥᱮᱱ ᱤᱧ ᱦᱟᱛᱟᱣ ᱜᱮᱭᱟ᱾ ᱦᱮᱸ, ᱦᱮᱸ, ᱟᱫᱚ ᱮᱱᱛᱮᱫ ᱚᱠᱟᱴᱟᱜ ᱟᱸᱡᱚᱢ ᱢᱮ, ᱟᱵᱮᱱ ᱡᱩᱜᱽᱱᱩ ᱟᱨ ᱪᱩᱱᱟᱨᱟᱢ ᱟᱨ ᱟᱢ ᱞᱮᱠᱟ ᱫᱚ ᱤᱧ ᱫᱚᱧ ᱵᱟᱝ ᱠᱟᱱᱟ᱾ ᱠᱩᱞᱤ ᱡᱚᱝ ᱢᱮ ᱦᱤᱡᱩᱜ ᱨᱮ, ᱥᱮ ᱟᱨ ᱫᱩᱱᱤᱭᱟᱹ ᱠᱩᱞᱤ ᱠᱚᱢ ᱚᱠᱚᱭ ᱠᱟᱹᱱᱟᱹᱧ ᱢᱮᱱᱛᱮ᱾ ᱦᱮᱸ ᱦᱳ, ᱟᱫᱚ ᱤᱧ ᱦᱚᱸᱪᱚ ᱟᱢ ᱞᱮᱠᱟᱱ ᱦᱚᱸ ᱢᱟᱧ ᱵᱟᱝ ᱠᱟᱱᱟ᱾ ᱞᱟᱹᱲᱦᱟᱹᱭ ᱫᱚ ᱵᱟᱹᱧ ᱠᱷᱚᱡᱚᱜᱼᱟ ᱦᱳᱡᱤ, ᱢᱮᱱᱠᱷᱟᱱ ᱟᱵᱮᱱ ᱱᱚᱝᱠᱟ ᱵᱮᱱ ᱢᱮᱱᱟ, ᱠᱨᱤᱭᱮᱴ ᱟᱠᱟᱫ ᱵᱮᱱ, ᱞᱟᱹᱲᱦᱟᱹᱭ ᱫᱚ ᱵᱮᱱ ᱮᱦᱚᱵ ᱠᱟᱜᱼᱟ ᱥᱟᱱᱛᱟᱲ ᱥᱚᱢᱟᱡᱽ ᱨᱮ᱾ ᱪᱮᱫ? ᱤᱧ ᱫᱚ ᱤᱧᱟᱹᱜ ᱪᱮᱱᱮᱞ ᱛᱤᱧ ᱢᱮ, ᱤᱧᱟᱹᱜ ᱪᱮᱱᱮᱞ ᱨᱮ ᱧᱩᱛᱩᱢ ᱤᱧ ᱞᱟᱹᱭ ᱟᱢᱟ, ᱧᱮᱞ ᱛᱤᱧ ᱢᱮ᱾ ᱤᱧ ᱫᱚ ᱮᱠᱮᱱ ᱵᱟᱭᱵᱚᱞ ᱦᱮᱸ, ᱟᱫᱚᱢ ᱠᱩᱞᱤᱧᱟ ᱛᱚᱵᱮ ᱵᱟᱝ ᱧᱮᱞᱟ? ᱟᱞᱚᱯᱮ ᱢᱮᱱᱟ ᱞᱟᱹᱲᱦᱟᱹᱭ ᱫᱚ᱾ ᱦᱮᱸ ᱦᱳ, ᱟᱫᱚᱢ ᱧᱮᱞ ᱦᱚᱪᱚᱧᱟ ᱛᱚᱵᱮ ᱵᱟᱝ ᱧᱮᱞᱟ ᱟᱢᱟᱜ ᱫᱚ? ᱟᱢᱟᱜ ᱵᱟᱹᱧ ᱧᱮᱞ ᱠᱟᱜ᱾ ᱤᱧᱟᱹᱜ ᱵᱟᱢ ᱧᱮᱞ ᱠᱟᱜᱼᱟ, ᱢᱮᱱᱠᱷᱟᱱ ᱟᱵᱮᱱᱟᱜ ᱫᱚᱧ ᱧᱮᱞ ᱠᱟᱜᱼᱟ᱾ ᱦᱮᱸ, ᱟᱫᱚ ᱪᱮᱫ ᱞᱮᱠᱟᱢ ᱧᱮᱞ ᱠᱮᱫᱟ? ᱦᱮᱸ ᱦᱳ, ᱟᱵᱮᱱᱮ ᱧᱮᱞ ᱠᱟᱜᱼᱟ᱾ ᱦᱮᱸ ᱥᱮ, ᱟᱫᱚ ᱪᱮᱫ ᱞᱮᱠᱟᱢ ᱧᱮᱞ ᱠᱮᱫᱟ ᱟᱹᱞᱤᱧᱟᱜ ᱫᱚ? ᱚᱱᱟᱨᱮᱧ ᱧᱮᱞ ᱠᱮᱫᱟ, ᱚᱱᱟᱨᱮᱧ ᱧᱮᱞ ᱠᱮᱫᱟ, ᱥᱚᱢᱟᱡᱽ ᱥᱟᱶᱛᱟ ᱥᱟᱶᱛᱟ ᱞᱟᱹᱲᱦᱟᱹᱭ ᱵᱮᱱ ᱨᱟᱠᱟᱵ ᱫᱟ ᱟᱵᱮᱱ, ᱟᱵᱮᱱᱟᱜ ᱵᱷᱤᱰᱤᱭᱳ ᱨᱮ᱾ ᱚᱠᱚᱭ, ᱟᱹᱞᱤᱧ ᱞᱤᱧ ᱨᱟᱠᱟᱵ ᱫᱟ? ᱵᱟᱝ᱾ ᱚᱠᱟ ᱨᱮᱞᱤᱧ ᱨᱟᱠᱟᱵ ᱠᱮᱫᱟ? ᱦᱩᱸᱥᱤᱭᱟᱨ ᱟᱵᱮᱱ, ᱵᱟᱱᱟ ᱦᱚᱲ ᱦᱩᱸᱥᱤᱭᱟᱨ, ᱪᱩᱱᱟᱨ ᱞᱟᱹᱭ ᱢᱮ, ᱟᱱᱛᱷᱩᱱ ᱢᱟᱹᱭ ᱯᱟᱥᱴᱚᱨ ᱠᱟᱱᱟᱭ, ᱦᱩᱸᱥᱤᱭᱟᱨ ᱟᱵᱮᱱ, ᱥᱟᱱᱛᱟᱲ ᱨᱮ ᱟᱵᱚ ᱟᱞᱚᱵᱚᱱ ᱞᱟᱹᱲᱦᱟᱹᱭ᱾ ᱟᱨ ᱡᱩᱫᱤ ᱰᱤᱵᱮᱴ ᱨᱮ ᱵᱟᱫ ᱢᱮᱱᱟᱜ ᱠᱷᱟᱡ, ᱠᱷᱩᱞᱟᱹ ᱟᱞᱚᱵᱚᱱ ᱰᱤᱵᱮᱴᱚᱜᱼᱟ ᱢᱤᱫ ᱢᱚᱭᱫᱟᱱ ᱨᱮ᱾ ᱦᱮᱸ, ᱟᱫᱚ ᱚᱠᱚᱭ, ᱚᱠᱟᱨᱮ ᱞᱟᱹᱲᱦᱟᱹᱭ ᱞᱤᱧ ᱨᱟᱠᱟᱵ ᱠᱮᱫᱟ, ᱚᱠᱚᱭ ᱥᱟᱶᱛᱮ? ᱚᱠᱚᱭ? ᱚᱠᱚᱭ ᱥᱟᱶᱛᱮ ᱞᱟᱹᱲᱦᱟᱹᱭ ᱞᱤᱧ ᱨᱟᱠᱟᱵ ᱠᱮᱫᱟ? ᱦᱮᱞᱳ᱾ ᱦᱮᱞᱳ, ᱚᱠᱟᱭᱱᱟᱢ ᱦᱳ? ᱦᱮᱞᱳ᱾ ᱦᱮᱸ? ᱵᱟ, ᱤᱧ ᱚᱠᱚᱭ ᱨᱚᱲ ᱠᱟᱱᱟ, ᱟᱸᱴᱮᱢ ᱟᱹᱭᱠᱟᱹᱣ ᱠᱮᱫᱟ? ᱵᱟᱝ, ᱟᱸᱴ ᱫᱚ ᱪᱮᱫ, ᱪᱤᱠᱟᱢ ᱠᱟᱴᱟᱣ ᱠᱮᱫᱟ? ᱤᱧ ᱢᱮᱱ ᱮᱫᱟ, ᱵᱟᱢ ᱵᱟᱰᱟᱭ ᱠᱟᱫᱟ, ᱛᱷᱤᱨ ᱠᱚᱜ ᱢᱮᱥᱮ᱾ ᱪᱮᱫ ᱥᱤᱫᱷᱟᱹ ᱵᱟᱛ, ᱚᱠᱟᱴᱟᱜ ᱵᱷᱟᱥᱟ ᱨᱮ ᱚᱠᱟᱴᱟᱜ ᱜᱮᱭᱟᱱ ᱵᱟᱹᱱᱩᱜ ᱛᱟᱢᱟ, ᱜᱮᱭᱟᱱ, ᱚᱱᱟ ᱛᱷᱤᱨ ᱠᱚᱜ ᱢᱮᱥᱮ᱾ ᱵᱟᱢ ᱵᱟᱰᱟᱭ ᱠᱷᱟᱡ ᱛᱷᱤᱨ ᱠᱚᱜ ᱢᱮ᱾ ᱦᱮᱸ, ᱟᱫᱚ ᱚᱠᱟᱴᱟᱜ ᱵᱟᱹᱧ ᱵᱟᱰᱟᱭᱟ ᱦᱳ, ᱤᱧ ᱚᱠᱟᱴᱟᱜ? ᱵᱟᱹᱧ ᱵᱟᱰᱟᱭᱟ, ᱛᱷᱤᱨ ᱠᱚᱜ ᱢᱮ᱾ ᱦᱮᱸ ᱥᱮ, ᱟᱫᱚ ᱚᱠᱟᱴᱟᱜ ᱵᱟᱹᱧ ᱵᱟᱰᱟᱭᱟ ᱟᱨ ᱚᱠᱟᱴᱟᱜ ᱤᱧ ᱢᱮᱱ ᱠᱮᱫᱟ? ᱟᱸᱡᱚᱢ ᱦᱳ᱾ ᱦᱮᱸ᱾ ᱚᱱᱛᱚᱨ ᱟᱹᱨᱥᱤ ᱵᱟᱞᱟ᱾ ᱦᱮᱸ, ᱦᱮᱸ, ᱞᱟᱹᱭ ᱢᱮ᱾ ᱦᱮᱞᱳ᱾ ᱚᱠᱟ ᱨᱮ ᱦᱚᱸ ᱵᱟ᱾ ᱵᱟᱠᱷᱟᱡ ᱤᱧ ᱦᱚᱸ ᱤᱧ ᱜᱚᱜᱚ ᱛᱚᱣᱟ ᱧᱩ ᱠᱟᱜ ᱥᱮ᱾ ᱫᱮᱞᱟ ᱢᱤᱫ ᱴᱟᱺᱰᱤ ᱵᱚᱱ ᱰᱤᱵᱮᱴᱚᱜᱼᱟ, ᱰᱤᱵᱮᱴᱚᱜᱼᱟ ᱵᱚᱱ᱾ ᱦᱮᱸ, ᱪᱮᱫ ᱵᱟᱠᱷᱨᱟ ᱵᱚᱱ ᱰᱤᱵᱮᱴᱚᱜᱼᱟ? ᱚᱠᱟᱴᱟᱜ ᱵᱟᱠᱷᱨᱟ? ᱵᱟᱝ, ᱵᱟᱝ, ᱟᱵᱮᱱ ᱵᱮᱱ ᱦᱮᱡ ᱮᱫᱟ? ᱢᱟᱥᱮ ᱚᱠᱟ ᱴᱟᱺᱰᱤ ᱨᱮ ᱰᱮᱴ ᱵᱮᱱ? ᱚᱠᱟᱴᱟᱜ ᱵᱤᱥᱚᱭ ᱵᱟᱠᱷᱨᱟ ᱛᱮ? ᱚᱠᱟᱴᱟᱜ? ᱟᱵᱮᱱᱟᱜ ᱰᱮᱴ ᱵᱮᱱ᱾ ᱚᱠᱟᱴᱟᱜ ᱵᱤᱥᱚᱭ ᱨᱮᱵᱚᱱ ᱰᱤᱵᱮᱴᱚᱜᱼᱟ? ᱰᱮᱴ ᱵᱮᱱ ᱦᱳ᱾ ᱚᱠᱟᱴᱟᱜ ᱵᱤᱥᱚᱭ ᱨᱮ? ᱵᱟᱭᱵᱚᱞ ᱵᱤᱥᱚᱭ ᱰᱮᱴ ᱵᱮᱱ᱾ ᱵᱟᱭᱵᱚᱞ ᱵᱤᱥᱚᱭ ᱨᱮ? ᱚᱠᱟᱴᱟᱜ ᱟᱣᱟᱡᱽ ᱵᱟᱝ ᱦᱤᱡᱩᱜ ᱠᱟᱱᱟ ᱥᱮ? ᱢᱮᱱᱫᱟᱹᱧ ᱟᱣᱟᱡᱽ ᱵᱟᱝ ᱦᱤᱡᱩᱜ ᱠᱟᱱᱟ᱾ ᱢᱮᱱᱫᱟᱹᱧ ᱚᱠᱟᱴᱟᱜ ᱵᱤᱥᱚᱭ ᱨᱮ ᱰᱤᱵᱮᱴ ᱫᱚ ᱦᱩᱭᱩᱜᱼᱟ? ᱵᱤᱥᱚᱭ ᱫᱚ ᱠᱟᱱᱟ ᱚᱱᱟ ᱫᱩᱢᱠᱤ ᱨᱮᱭᱟᱜ ᱵᱟᱛ ᱨᱮ᱾ ᱦᱚᱸ᱾ ᱫᱩᱢᱠᱤ ᱨᱮᱭᱟᱜ ᱵᱟᱛ ᱨᱮ᱾ ᱦᱚᱸ, ᱫᱩᱢᱠᱤ ᱨᱮᱭᱟᱜ᱾ ᱫᱩᱢᱠᱤ ᱨᱮᱭᱟᱜ ᱵᱟᱛ ᱨᱮ, ᱨᱮᱭᱟᱜ ᱵᱤᱥᱚᱭ ᱨᱮ᱾ ᱦᱮᱸ, ᱟᱫᱚ ᱫᱩᱢᱠᱤ ᱨᱮᱭᱟᱜ ᱫᱚᱢ ᱵᱟᱰᱟᱭ ᱜᱮᱭᱟ? ᱟᱸᱡᱚᱢ ᱢᱮ, ᱥᱚᱨᱦᱟᱭ ᱫᱚ ᱥᱚᱛ ᱠᱟᱱᱟ ᱦᱳ᱾ ᱚᱱᱟ ᱨᱮᱭᱟᱜ ᱢᱚᱛᱞᱚᱵ ᱠᱟᱱᱟ ᱥᱚᱨᱦᱟᱭ ᱯᱨᱚᱛᱷᱚᱢ ᱫᱚ ᱞᱟᱜᱟᱣ ᱫᱚ ᱪᱩᱱᱟᱨᱟᱢ ᱵᱚᱞᱮ ᱤᱥᱟᱹᱲ ᱵᱟᱠᱚ ᱥᱚᱨᱦᱟᱭ ᱢᱟᱱᱟᱣ ᱫᱟᱲᱮᱭᱟᱜᱼᱟ᱾ ᱫᱚᱝ ᱞᱟᱜᱽᱲᱮ ᱵᱟᱠᱚ ᱮᱱᱮᱡ, ᱵᱟᱠᱚ ᱥᱮᱨᱮᱧ ᱫᱟᱲᱮᱭᱟᱜᱼᱟ᱾ ᱵᱟᱝ, ᱵᱟᱝ᱾ ᱵᱟᱝ, ᱫᱩᱢᱠᱤ ᱨᱮᱭᱟᱜ ᱫᱚᱢ ᱵᱟᱲᱟᱭ ᱜᱮᱭᱟ ᱪᱮᱫ ᱦᱩᱭ ᱠᱟᱱᱟ ᱚᱸᱰᱮ? ᱟᱨᱮ ᱵᱟᱹᱵᱩ ᱫᱷᱚᱱ, ᱠᱷᱩᱫ ᱤᱧ ᱢᱮᱛᱟᱫ ᱛᱟᱦᱮᱸ ᱵᱟᱹᱵᱩ ᱫᱷᱚᱱ᱾ ᱵᱟᱝ᱾ ᱵᱟᱝ, ᱵᱟᱹᱵᱩ ᱫᱷᱚᱱ ᱫᱚ ᱟᱢ ᱫᱩᱢᱠᱤ ᱨᱮᱭᱟᱜ ᱮᱢ ᱢᱮᱱᱫᱟ, ᱟᱫᱚ ᱫᱩᱢᱠᱤ ᱨᱮᱭᱟᱜ ᱟᱢᱮᱢ ᱵᱟᱲᱟᱭ ᱜᱮᱭᱟ ᱪᱮᱫ ᱦᱩᱭ ᱠᱟᱱᱟ ᱚᱸᱰᱮ? ᱤᱧ ᱵᱟᱹᱵᱩ ᱫᱚ, ᱤᱧ ᱫᱚ ᱵᱷᱤᱰᱤᱭᱳ ᱨᱤᱧ ᱧᱮᱞ ᱠᱟᱜᱼᱟ, ᱟᱨ ᱵᱷᱤᱰᱤᱭᱳ ᱨᱮ ᱯᱟᱸᱪᱴᱤ ᱥᱟᱣᱟᱞᱮ ᱠᱩᱞᱤ ᱞᱮᱫᱟ ᱡᱩᱜᱽᱱᱩ᱾ ᱚᱱᱟ ᱟᱫᱷᱟ ᱛᱮ ᱵᱟᱭ ᱠᱩᱞᱤ ᱞᱮᱫᱮᱭᱟ᱾ ᱟᱢ ᱟᱢ ᱪᱤᱠᱟᱞᱮ ᱵᱷᱤᱰᱤᱭᱳ ᱵᱟᱲᱟ ᱠᱮᱫᱟ? ᱵᱷᱤᱰᱤᱭᱳ ᱟᱫᱷᱟ ᱛᱮᱧ ᱠᱩᱞᱤ ᱢᱮᱭᱟ ᱥᱮ? ᱚᱠᱟᱴᱟᱜ ᱵᱷᱤᱰᱤᱭᱳ? ᱤᱧ ᱵᱷᱤᱰᱤᱭᱳ ᱟᱫᱷᱟ ᱛᱮᱧ ᱠᱩᱞᱤ ᱢᱮᱭᱟ ᱥᱮ? ᱦᱮᱸ, ᱥᱮ ᱚᱸᱰᱮᱧ ᱪᱟᱞᱟᱜ᱾ ᱟᱫᱚ ᱫᱩᱢᱠᱤ ᱨᱮᱭᱟᱜ ᱮᱢ ᱵᱟᱰᱟᱭ ᱜᱮᱭᱟ ᱪᱮᱫ ᱦᱩᱭ ᱠᱟᱱᱟ ᱚᱸᱰᱮ? ᱟᱨᱮ ᱵᱟᱵᱟ, ᱵᱷᱤᱰᱤᱭᱳ ᱨᱮᱧ ᱧᱮᱞ ᱟᱠᱟᱫᱼᱟ, ᱚᱠᱟ ᱯᱟᱸᱪᱴᱤ ᱥᱟᱣᱟᱞ ᱞᱮ ᱡᱩᱜᱽᱱᱩ ᱨᱮᱭᱟᱜ᱾ ᱦᱮᱸ, ᱟᱫᱚ ᱪᱮᱫᱟᱜ ᱮ ᱠᱩᱞᱤ ᱠᱮᱫᱮᱭᱟ? ᱟᱢ ᱪᱮᱫᱟᱜ ᱮᱢ ᱠᱷᱩᱞ ᱠᱮᱫᱟ ᱵᱷᱤᱰᱤᱭᱳ? ᱚᱱᱟ ᱵᱷᱤᱰᱤᱭᱳ ᱛᱮᱫᱚᱧ ᱠᱩᱞᱤ ᱠᱮᱫ ᱢᱮᱭᱟ, ᱟᱨ ᱦᱟᱱᱩ ᱠᱩᱞᱤᱧᱟ ᱦᱟᱱᱟ ᱱᱚᱣᱟ ᱠᱟᱛᱷᱟ᱾ ᱟᱫᱚ ᱟᱫᱚ ᱫᱩᱢᱠᱤ ᱨᱮᱭᱟᱜ ᱟᱢᱮᱢ ᱵᱤᱪᱟᱹᱨ ᱞᱮᱜᱟᱣ ᱟᱠᱟᱫ ᱜᱮᱭᱟ? ᱥᱮᱱ ᱞᱮᱜᱟᱣ ᱟᱠᱟᱱ ᱜᱮᱭᱟᱢ ᱚᱸᱰᱮ? ᱟᱨ ᱪᱮᱠᱟ ᱵᱟᱲᱟ ᱠᱮᱫᱟ ᱵᱷᱤᱰᱤᱭᱳ, ᱚᱱᱟ ᱠᱟᱛᱷᱟ, ᱚᱱᱟ ᱟᱫᱷᱟᱨ ᱛᱮ ᱤᱧ ᱠᱩᱞᱤ ᱠᱮᱫ ᱢᱮᱭᱟ ᱛᱷᱚᱨ᱾ ᱟᱫᱚ ᱪᱮᱠᱟ ᱞᱟᱹᱜᱤᱫ ᱮᱢ ᱠᱩᱞᱤᱧᱟ ᱤᱧ? ᱤᱧ ᱠᱩᱞᱤ ᱢᱮᱭᱟ, ᱟᱢ ᱪᱮᱫᱟᱜ ᱮᱢ ᱟᱲᱟᱜ ᱠᱮᱫᱟᱢ? ᱟᱲᱟᱜ ᱫᱚ ᱟᱢ ᱛᱤᱱᱟᱹᱜ ᱵᱟᱲᱟᱭ ᱵᱟᱭᱵᱮᱞ ᱨᱮᱭᱟᱜ? ᱵᱟᱭᱵᱮᱞ ᱨᱮᱭᱟᱜ ᱫᱚ ᱚᱸᱰᱮᱱᱟᱜ ᱡᱚ ᱵᱤᱪᱟᱹᱨ ᱛᱟᱦᱮᱸ ᱠᱟᱱᱟ, ᱚᱱᱟᱭ ᱟᱲᱟᱜ ᱠᱮᱫᱟ᱾ ᱟᱫᱚ ᱟᱢᱮᱢ ᱵᱤᱪᱟᱹᱨ ᱞᱮᱜᱟᱣ ᱠᱟᱫᱟ ᱚᱸᱰᱮᱱᱟᱜ? ᱚᱱᱟ ᱵᱤᱪᱟᱹᱨ ᱫᱚ ᱵᱟᱝ, ᱟᱢ ᱵᱟᱲᱟᱭᱟ ᱵᱟᱭᱵᱮᱞ ᱨᱮᱭᱟᱜ ᱠᱟᱛᱷᱟ? ᱦᱮᱸ ᱦᱚ, ᱥᱚᱢᱚᱥᱭᱟ ᱢᱟ ᱫᱩᱢᱠᱤ ᱟᱛᱳ ᱨᱮᱭᱟᱜ ᱠᱟᱱᱟ, ᱤᱧᱟᱹᱜ ᱟᱨ ᱟᱢᱟᱜ ᱠᱟᱱᱟ, ᱤᱧᱟᱹᱜ ᱟᱨ ᱟᱢᱟᱜ ᱠᱟᱱᱟ ᱚᱱᱟ ᱤᱭᱟᱹ ᱥᱚᱢᱚᱥᱭᱟ ᱫᱚ᱾ ᱚᱸᱰᱮ, ᱟᱸᱡᱚᱢ ᱢᱮ, ᱚᱸᱰᱮ ᱵᱟᱭᱵᱮᱞ ᱮ ᱥᱟᱵ ᱠᱟᱛᱮ ᱨᱚᱲ ᱫᱟ ᱛᱷᱚᱨ᱾ ᱦᱮᱸ, ᱟᱫᱚ ᱪᱤᱠᱟᱭᱱᱟ? ᱤᱥᱚᱨ ᱳᱯᱮᱱ ᱪᱮᱞᱮᱧᱡᱽ ᱠᱚ ᱠᱟᱱᱟ᱾ ᱤᱥᱚᱨ ᱦᱚᱲ ᱳᱯᱮᱱ ᱪᱮᱞᱮᱧᱡᱽ ᱠᱚ ᱠᱟᱱᱟ᱾ ᱟᱢ ᱪᱩᱱᱟᱨᱟᱢ ᱢᱮᱛᱟᱭ ᱢᱮ, ᱟᱨ ᱡᱩᱫᱤ ᱧᱩᱛᱩᱢ ᱞᱟᱹᱭ ᱢᱮᱛᱟᱭ ᱢᱮ, ᱚᱠᱟ ᱴᱟᱺᱰᱤ ᱯᱮ ᱜᱟᱞᱢᱟᱨᱟᱜᱼᱟ, ᱵᱟᱭᱵᱮᱞ ᱵᱤᱥᱚᱭ ᱪᱩᱱᱟᱨᱟᱢ ᱢᱮᱛᱟᱭ ᱢᱮ᱾ ᱟᱢ ᱴᱷᱮᱱ ᱢᱩᱨᱢᱩ ᱦᱤᱡᱩᱜ ᱨᱮ ᱰᱤᱵᱮᱴᱚᱜ ᱞᱟᱹᱜᱤᱫ᱾ ᱟᱫᱚ, ᱦᱮᱸ, ᱟᱫᱚ ᱰᱤᱵᱮᱴᱚᱜ ᱢᱮ, ᱪᱤᱠᱟᱭᱱᱟ ᱰᱤᱵᱮᱴ ᱫᱚ? ᱟᱢ ᱵᱟᱢ ᱵᱟᱲᱟᱭ ᱠᱷᱟᱡ ᱪᱤᱠᱟᱹ ᱢᱮ? ᱰᱤᱵᱮᱴᱚᱜ ᱥᱟᱱᱟᱭᱮᱫ ᱢᱮ ᱠᱷᱟᱡ ᱫᱚ ᱰᱤᱵᱮᱴᱚᱜ ᱢᱮ, ᱚᱱᱟ ᱨᱮᱭᱟᱜ ᱫᱚ ᱢᱟᱱᱟ ᱫᱚ ᱵᱟᱹᱱᱩᱜᱼᱟ᱾ ᱛᱤᱨᱮ ᱟᱢᱮᱢ, ᱛᱤᱱ ᱡᱚᱠᱷᱮᱡ ᱟᱢᱮᱢ ᱢᱮᱱᱟ, ᱚᱠᱟ ᱡᱟᱭᱜᱟ ᱨᱮᱢ ᱢᱮᱱᱟ, ᱚᱱᱟ ᱫᱤᱱ ᱴᱷᱤᱠᱟᱹᱱᱟ ᱛᱟᱹᱭ ᱢᱮ᱾ ᱪᱚᱴᱷᱟ ᱞᱮᱠᱟᱱ, ᱧᱮᱞ ᱢᱮ, ᱪᱚᱴᱷᱟ, ᱤᱧ ᱫᱚ ᱥᱚᱨᱚᱞ ᱵᱷᱟᱵᱽ ᱛᱮᱧ ᱰᱤᱵᱮᱴᱚᱜᱼᱟ᱾ ᱦᱮᱸ ᱦᱳ, ᱥᱚᱨᱚᱞ ᱛᱮᱜᱮ᱾ ᱪᱮᱫ? ᱪᱮᱫ ᱞᱮᱠᱟ ᱰᱤᱵᱮᱴ? ᱤᱧ ᱧᱮᱞ ᱠᱟᱜ ᱰᱤᱵᱮᱴ, ᱚᱱᱟ ᱰᱤᱵᱮᱴ ᱤᱧ ᱧᱮᱞ ᱠᱟᱜ ᱜᱮᱭᱟ᱾ ᱦᱮᱸ, ᱟᱫᱚ ᱰᱤᱵᱮᱴᱚᱜ ᱢᱮᱱ ᱠᱷᱟᱡ ᱚᱱᱟᱜᱮ ᱫᱤᱱ ᱴᱷᱤᱠᱟᱹᱱᱟ ᱥᱚᱢᱚᱭ ᱱᱮᱰᱟ ᱜᱚᱴᱟᱭ ᱢᱮ᱾ ᱟᱨᱮ, ᱥᱟᱹᱦᱤ ᱥᱟᱹᱦᱤ ᱰᱤᱵᱮᱴᱚᱜ ᱢᱮᱥᱮ᱾ ᱥᱟᱹᱦᱤ ᱵᱟᱠᱷᱟᱡ ᱫᱚ, ᱥᱟᱹᱦᱤ ᱵᱟᱠᱷᱟᱡ ᱫᱚ ᱪᱮᱫ ᱜᱟᱞᱟᱛ? ᱮᱠᱫᱚᱢ ᱜᱟᱞᱟᱛ ᱜᱮᱭᱟ᱾ ᱚᱠᱟᱴᱟᱜ ᱜᱟᱞᱟᱛᱟ? ᱟᱢ ᱪᱤᱠᱟᱹᱛᱮᱢ ᱥᱚᱨᱦᱟᱭ ᱨᱮᱭᱟᱜ ᱵᱟᱫ ᱵᱟᱭᱵᱮᱞ ᱨᱮ ᱵᱟᱹᱱᱩᱜᱼᱟ? ᱟᱫᱚ ᱫᱩᱢᱠᱤ ᱟᱛᱳ ᱨᱮᱢ ᱵᱟᱲᱟᱭ ᱜᱮᱭᱟ ᱪᱮᱫ ᱦᱩᱭ ᱞᱮᱱᱟ? ᱟᱸᱡᱚᱢ ᱢᱮ, ᱟᱸᱡᱚᱢ ᱢᱮ ᱦᱳ᱾ ᱟᱸᱡᱚᱢ ᱢᱮ ᱱᱚᱛᱮ᱾ ᱫᱩᱢᱠᱤ ᱟᱛᱳ ᱨᱮ ᱚᱸᱰᱮᱱᱟᱜ ᱜᱮ ᱥᱚᱢᱚᱥᱭᱟ ᱫᱚ ᱢᱮᱱᱟᱜᱼᱟ᱾ ᱤᱧᱟᱹᱜ ᱟᱨ ᱟᱢᱟᱜ ᱫᱚ ᱪᱮᱫ ᱡᱟᱦᱟᱱᱟᱜ ᱟᱞᱟᱝᱟᱜ ᱵᱤᱵᱟᱫ ᱢᱮᱱᱟᱜᱼᱟ? ᱱᱚᱛᱮ ᱟᱸᱡᱚᱢ ᱢᱮ, ᱤᱧᱟᱹᱜ ᱟᱨ ᱟᱢᱟᱜ ᱡᱟᱦᱟᱱᱟᱜ ᱵᱤᱵᱟᱫ ᱢᱮᱱᱟᱜᱼᱟ? ᱟᱨᱮ, ᱟᱢ ᱪᱮᱫᱟᱜ ᱵᱟᱭᱵᱮᱞ ᱨᱮᱢ ᱥᱟᱵᱟ? ᱵᱟᱭᱵᱮᱞ ᱨᱮᱢ ᱪᱮᱞᱮᱧᱡᱟ ᱵᱚᱞᱮ, ᱳᱯᱮᱱ ᱪᱮᱞᱮᱧᱡᱽ᱾ ᱟᱨ ᱵᱟᱭᱵᱮᱞ ᱫᱚ ᱚᱠᱚᱭ ᱵᱟᱹᱧ ᱥᱟᱵ ᱫᱟᱲᱮᱭᱟᱜᱼᱟ ᱤᱧ ᱫᱚ? ᱵᱟᱭᱵᱮᱞ ᱥᱟᱵ ᱨᱮ ᱚᱠᱚᱭᱴᱟᱜ ᱢᱟᱱᱟ ᱢᱮᱱᱟᱜᱼᱟ? ᱵᱟᱭᱵᱮᱞ ᱚᱠᱚᱭ ᱵᱟᱭ ᱯᱟᱲᱦᱟᱣ ᱫᱟᱲᱮᱭᱟᱜᱼᱟ? ᱵᱟᱭᱵᱮᱞ ᱫᱚ ᱤᱧ ᱪᱟᱞᱟᱜ ᱫᱩᱢᱠᱤ ᱟᱛᱳ ᱛᱮ, ᱵᱩᱡᱷᱟᱹᱣ? ᱤᱧ ᱪᱟᱞᱟᱜ ᱫᱩᱢᱠᱤ ᱟᱛᱳ ᱛᱮ᱾ ᱦᱮᱸ, ᱟᱫᱚ ᱵᱟᱭᱵᱮᱞ ᱥᱟᱵ ᱨᱮᱫᱚ ᱤᱭᱟᱹ ᱢᱟᱱᱟ ᱢᱮᱱᱟᱜᱼᱟ? ᱟᱨᱮ ᱪᱩᱱᱟᱨᱟᱢ ᱢᱮᱱ ᱠᱟᱜ ᱵᱟᱭᱵᱮᱞ ᱥᱟᱵ ᱠᱟᱛᱮ ᱨᱚᱲ ᱠᱟᱜ ᱥᱮ᱾ ᱦᱮᱸ, ᱟᱫᱚ ᱢᱟᱱᱟ ᱜᱮᱭᱟ ᱵᱟᱭᱵᱮᱞ ᱥᱟᱵ? ᱵᱟᱭᱵᱮᱞ ᱯᱟᱲᱦᱟᱣ ᱠᱚ ᱢᱟᱱᱟ ᱜᱮᱭᱟ? ᱛᱤᱱᱟᱹᱜ ᱮᱢ ᱵᱟᱰᱟᱭᱟ ᱵᱟᱭᱵᱮᱞ ᱨᱮ ᱜᱮᱭᱟᱱ ᱨᱮ? ᱪᱩᱱᱟᱨᱟᱢ, ᱟᱢ ᱛᱤᱱᱟᱹᱜ ᱮᱢ ᱵᱟᱰᱟᱭᱟ ᱵᱟᱭᱵᱮᱞ ᱨᱮ ᱜᱮᱭᱟᱱ ᱨᱮ? ᱛᱤᱱᱟᱹᱜ ᱢᱟᱱ ᱞᱤᱭᱟ ᱤᱧ ᱵᱟᱲᱟᱭᱟ ᱥᱮ ᱵᱟᱹᱧ ᱵᱟᱲᱟᱭᱟ, ᱟᱫᱚ ᱥᱟᱵ ᱟᱨ ᱯᱟᱲᱦᱟᱣ ᱢᱟᱱᱟ ᱜᱮᱭᱟ? ᱟᱦᱳ, ᱥᱟᱵ ᱟᱨ ᱵᱟᱭᱵᱮᱞ ᱯᱟᱲᱦᱟᱣ ᱫᱚ ᱢᱟᱱᱟ ᱜᱮᱭᱟ? ᱵᱟᱝ ᱢᱟᱱᱟᱣᱟ᱾ ᱟᱫᱚ ᱛᱚᱵᱮ ᱪᱮᱫ ᱮᱢ ᱢᱮᱱᱫᱟ, ᱵᱚᱞᱮ ᱪᱮᱫᱟᱜ ᱮᱢ ᱥᱟᱵ ᱠᱮᱫᱟ? ᱤᱧ ᱫᱚ ᱢᱮᱱᱫᱟ ᱟᱢ ᱵᱟᱭᱵᱮᱞ ᱨᱮ ᱦᱚᱭᱛᱚᱢ ᱵᱩᱡᱷᱟᱹᱣ ᱟᱠᱟᱫ ᱜᱮᱭᱟ᱾ ᱟᱫᱚ ᱵᱩᱡᱷᱟᱹᱣ ᱟᱠᱟᱫ ᱟᱨ ᱵᱟᱹᱧ ᱵᱩᱡᱷᱟᱹᱣ ᱟᱠᱟᱫ, ᱵᱩᱡᱷᱟᱹᱣ ᱠᱟᱛᱮ ᱜᱮ ᱨᱚᱲ ᱦᱩᱭᱩᱜ ᱛᱟᱢᱟ᱾ ᱚᱱᱟ ᱫᱚ ᱵᱟᱝ ᱠᱟᱱᱟ, ᱵᱩᱡᱷᱟᱹᱣ ᱠᱟᱛᱮ ᱨᱚᱲ ᱦᱩᱭᱩᱜ ᱛᱟᱢᱟ᱾ ᱚᱱᱟ ᱫᱚ ᱵᱟᱭᱵᱮᱞ ᱫᱚ ᱟᱹᱲᱤᱥ ᱠᱤᱛᱟᱹᱵ ᱫᱚ ᱵᱟᱝ ᱠᱟᱱᱟ, ᱵᱩᱡᱷᱟᱹᱣ᱾ ᱤᱧ ᱦᱚᱸ ᱯᱟᱥᱴᱚᱨ ᱠᱟᱱ ᱜᱮᱭᱟ᱾ ᱦᱮᱸ, ᱟᱫᱚ ᱟᱹᱣᱲᱤ ᱥᱟᱹᱣᱲᱤ ᱢᱮᱱ ᱠᱟᱫᱟ, ᱵᱟᱭᱵᱮᱞ ᱫᱚ ᱟᱹᱣᱲᱤ ᱥᱟᱹᱣᱲᱤ ᱠᱤᱛᱟᱹᱵ ᱠᱟᱱᱟ ᱥᱮ ᱪᱮᱫ? ᱥᱳᱞᱳ ᱟᱱᱟ ᱟᱹᱣᱲᱤ ᱥᱟᱹᱣᱲᱤ ᱠᱟᱛᱷᱟ ᱠᱟᱱᱟ᱾ ᱵᱟᱝ, ᱚᱠᱚᱭ ᱢᱮᱱ ᱠᱮᱫᱟ ᱵᱚᱞᱮ ᱵᱟᱭᱵᱮᱞ ᱫᱚ ᱟᱹᱣᱲᱤ ᱥᱟᱹᱣᱲᱤ ᱠᱤᱛᱟᱹᱵ ᱠᱟᱱᱟ? ᱟᱨᱮ ᱩᱱᱤ ᱢᱮᱱ ᱥᱚᱨᱦᱟᱭ ᱨᱮᱭᱟᱜ ᱵᱤᱥᱚᱭ, ᱥᱚᱨᱦᱟᱭ ᱨᱮᱭᱟᱜ ᱠᱟᱛᱷᱟ ᱯᱮ ᱨᱟᱠᱟᱵ ᱠᱟᱜ ᱛᱷᱚᱨ᱾ ᱟᱫᱚ ᱥᱚᱨᱦᱟᱭ ᱨᱮᱭᱟᱜ ᱫᱚ ᱩᱱᱠᱩᱣᱟᱜ ᱠᱟᱛᱷᱟ ᱠᱟᱱᱟ ᱦᱳ, ᱫᱩᱢᱠᱤ ᱟᱛᱳ ᱨᱮᱭᱟᱜ, ᱚᱱᱟ ᱫᱚᱧ ᱟᱸᱡᱚᱢ ᱫᱟᱢ ᱥᱮ ᱵᱟᱢ ᱟᱸᱡᱚᱢ ᱫᱟ? ᱩᱱᱠᱩᱧ ᱢᱮᱛᱟᱢ ᱠᱟᱱ, ᱩᱱᱠᱩᱣᱟᱜ ᱥᱚᱢᱚᱥᱭᱟ ᱠᱟᱱᱟ ᱚᱸᱰᱮ ᱫᱩᱢᱠᱤ ᱨᱮᱭᱟᱜ᱾ ᱤᱧᱟᱹᱜ ᱟᱨ ᱟᱢᱟᱜ ᱵᱤᱵᱟᱫ ᱫᱚ ᱵᱟᱝ ᱠᱟᱱᱟ, ᱥᱮ ᱤᱧᱟᱹᱜ ᱟᱨ ᱟᱢᱟᱜ ᱵᱤᱵᱟᱫ ᱠᱟᱱᱟ? ᱟᱫᱚ ᱚᱸᱰᱮ ᱫᱩᱢᱠᱤ ᱨᱮᱭᱟᱜ ᱡᱮ ᱵᱤᱵᱟᱫ ᱨᱟᱠᱟᱵ ᱠᱟᱱᱟ, ᱚᱸᱰᱮᱱᱟᱜ ᱞᱟᱝ ᱵᱤᱪᱟᱹᱨᱟ ᱥᱮ ᱤᱧ ᱟᱨ ᱟᱢ ᱞᱟᱝ ᱞᱟᱹᱲᱦᱟᱹᱭᱟ ᱥᱮ ᱞᱟᱝ ᱡᱷᱟᱜᱽᱲᱟᱜᱼᱟ? ᱡᱚᱵ ᱚᱸᱰᱮ ᱤᱥᱟᱹᱭ ᱦᱚᱲ ᱪᱮᱫ ᱮᱢ ᱳᱯᱮᱱ ᱟᱭ ᱠᱟᱱᱟ, ᱳᱯᱮᱱ ᱪᱮᱞᱮᱧᱡᱽ? ᱟᱨᱮ, ᱚᱸᱰᱮ ᱩᱱᱠᱩ ᱤᱥᱟᱹᱭ ᱦᱚᱲ ᱜᱮᱛᱚ ᱵᱟᱹᱭᱥᱤ ᱨᱮ ᱵᱟᱠᱚ ᱫᱩᱲᱩᱵ ᱠᱟᱱᱟ ᱦᱳ᱾ ᱚᱱᱟ ᱫᱚᱢ ᱵᱟᱲᱟᱭᱟ ᱥᱮ ᱵᱟᱢ ᱵᱟᱲᱟᱭᱟ? ᱤᱧ ᱡᱚᱛᱚᱧ ᱟᱸᱡᱚᱢ ᱠᱟᱜ ᱜᱮᱭᱟ᱾ ᱟᱫᱚ ᱦᱳᱭ, ᱦᱳᱭ, ᱚᱱᱟ ᱩᱱᱠᱩ ᱪᱮᱫ ᱞᱮᱠᱟ ᱛᱮᱠᱚ ᱥᱩᱨᱩᱜᱼᱟ, ᱚᱠᱟ ᱞᱮᱠᱟ ᱛᱮᱠᱚ ᱵᱤᱪᱟᱹᱨ ᱚᱸᱰᱮ ᱦᱩᱭᱩᱜᱼᱟ, ᱚᱸᱰᱮ ᱩᱱᱠᱩᱣᱟᱜ ᱥᱚᱢᱟᱫᱷᱟᱱ ᱦᱩᱭᱩᱜᱼᱟ, ᱚᱱᱟ ᱞᱟᱝ ᱜᱚᱴᱟᱭᱟ ᱥᱮ ᱟᱞᱟᱝ ᱞᱟᱝ ᱞᱟᱹᱲᱦᱟᱹᱭ ᱡᱷᱟᱜᱽᱲᱟᱜᱼᱟ? ᱟᱫᱚ ᱟᱢ ᱥᱮ ᱟᱞᱟᱝᱟᱜ ᱵᱤᱵᱟᱫ ᱠᱟᱱᱟ? ᱟᱸᱡᱚᱢ ᱢᱮ, ᱟᱞᱚᱢ ᱯᱟᱜᱽᱞᱟᱜᱼᱟ᱾ ᱚᱸᱰᱮ ᱴᱷᱤᱠ ᱜᱮᱭᱟ, ᱩᱱᱠᱩ ᱜᱟᱹᱞᱛᱤ ᱠᱟᱜᱼᱟ, ᱵᱟᱠᱚ ᱥᱩᱨ ᱞᱮᱱᱟ᱾ ᱦᱮᱸ, ᱦᱮᱸ, ᱟᱫᱚ ᱚᱸᱰᱮᱱᱟᱜ ᱜᱮ ᱛᱷᱚᱲᱟ ᱞᱟᱝ ᱵᱤᱪᱟᱹᱨᱟ ᱥᱮ ᱤᱧ ᱟᱨ ᱟᱢ ᱞᱟᱝ ᱡᱷᱟᱜᱽᱲᱟᱜᱼᱟ? ᱟᱨ ᱟᱢ ᱫᱚ ᱪᱤᱠᱟᱹᱛᱮ ᱤᱥᱟᱹᱭ ᱦᱚᱲᱟᱜ ᱯᱮ ᱪᱮᱞᱮᱧᱡᱽ ᱫᱟ, ᱵᱚᱞᱮ ᱳᱯᱮᱱ ᱪᱮᱞᱮᱧᱡᱽ ᱤᱧ ᱮᱢᱟ ᱠᱚ ᱠᱟᱱᱟ? ᱟᱫᱚ ᱩᱱᱠᱩ ᱫᱚ ᱪᱮᱫᱟᱜ ᱵᱟᱢ ᱦᱚᱦᱚᱣᱟᱭᱟ ᱦᱳ? ᱩᱱᱠᱩ ᱫᱚ ᱤᱧ ᱤᱥᱟᱹᱭ ᱠᱟᱱ ᱜᱮᱭᱟ᱾ ᱤᱧ ᱟᱸᱡᱚᱢ ᱢᱮ, ᱰᱮᱴ ᱤᱧ ᱵᱮᱱᱟᱣ ᱫᱟ, ᱛᱤᱱᱟᱹᱜ ᱜᱮᱭᱟᱱ ᱵᱟᱞᱟ ᱠᱟᱱᱟ ᱯᱮ, ᱵᱟᱭᱵᱚᱞ ᱟᱫᱷᱟᱨ ᱛᱮ ᱰᱤᱵᱮᱴ ᱦᱩᱭᱩᱜᱼᱟ᱾ ᱦᱮᱸ, ᱦᱮᱸ, ᱟᱫᱚ ᱰᱤᱵᱮᱴ ᱴᱷᱤᱠ ᱜᱮᱭᱟ᱾ ᱦᱮᱸ, ᱟᱫᱚ ᱜᱚᱴᱟᱭ ᱢᱮ ᱦᱳ᱾ ᱦᱮᱸ, ᱟᱫᱚ ᱜᱚᱴᱟᱭ ᱢᱮ, ᱚᱠᱟ ᱦᱤᱞᱳᱜ᱾ ᱟᱸᱡᱚᱢ, ᱤᱧ ᱪᱟᱞᱟᱜ ᱠᱟᱱᱟ ᱫᱩᱢᱠᱤ ᱛᱮ, ᱵᱩᱡᱷᱟᱹᱣ? ᱦᱮᱸ᱾ ᱫᱩᱢᱠᱤ᱾ ᱫᱩᱢᱠᱤ ᱪᱟᱞᱟᱣ ᱠᱟᱛᱮ ᱚᱠᱟᱴᱟᱜ ᱤᱧ ᱵᱷᱤᱰᱤᱭᱳᱧ ᱧᱮᱞ ᱟᱠᱟᱫ, ᱚᱱᱟ ᱟᱫᱷᱟᱨ ᱛᱮᱧ ᱨᱚᱲ ᱮᱫᱟ᱾ ᱤᱧ ᱫᱚ ᱮᱥᱮ ᱯᱟᱜᱽᱞᱟ ᱫᱚᱧ ᱵᱟᱝ ᱠᱟᱱᱟ᱾ ᱚᱱᱟ ᱤᱧ ᱛᱟᱠᱞᱤᱯ ᱨᱮ, ᱟᱞᱮ ᱤᱥᱟᱹᱭ ᱥᱚᱢᱟᱡᱽ ᱡᱚᱛᱚ ᱞᱮ ᱛᱟᱠᱞᱤᱯ ᱠᱟᱱᱟ᱾ ᱪᱮᱫ ᱯᱮ ᱛᱟᱠᱞᱤᱯ ᱠᱟᱱᱟ? ᱦᱟᱞᱠᱟ ᱟᱞᱚᱢ ᱵᱩᱡᱷᱟᱹᱣᱟ᱾ ᱪᱟᱞᱟᱜ ᱠᱟᱱᱟ ᱦᱮᱸ ᱫᱩᱢᱠᱤ ᱛᱮ᱾ ᱦᱮᱸ, ᱟᱫᱚ ᱪᱟᱞᱟᱜ ᱢᱮ᱾ ᱟᱨ ᱪᱮᱫᱟᱜ ᱵᱟᱢ ᱥᱩᱨ ᱦᱚᱪᱚᱭᱮᱫ ᱠᱚᱣᱟ ᱩᱱᱠᱩ ᱵᱟᱹᱭᱥᱤ ᱨᱮ? ᱚᱸᱰᱮ ᱫᱚ ᱤᱧ ᱫᱚ ᱵᱟᱹᱧ ᱟᱸᱡᱚᱢ, ᱵᱟᱹᱧ ᱧᱮᱞ ᱛᱤᱭᱳᱜ ᱞᱮᱫᱟ ᱚᱱᱟ ᱵᱷᱤᱰᱤᱭᱳ, ᱚᱠᱟ ᱫᱚᱠᱚ ᱰᱮᱴ ᱟᱠᱟᱫ ᱛᱟᱦᱮᱸ ᱟᱯᱮ ᱫᱤᱥᱚᱢ ᱵᱟᱹᱭᱥᱤ ᱨᱮ᱾ ᱤᱧ ᱫᱚ ᱵᱟᱹᱧ ᱵᱟᱲᱟᱭ ᱠᱟᱱ ᱛᱟᱦᱮᱸᱫ, ᱵᱟᱠᱷᱟᱱ ᱩᱱᱠᱩ ᱦᱚᱲᱤᱧ ᱡᱚᱢᱟ ᱠᱚᱣᱟ ᱚᱸᱰᱮ ᱫᱩᱢᱠᱤ ᱨᱮᱦᱚᱸ᱾ ᱟᱯᱮ ᱡᱚᱢᱟᱜ ᱯᱮ ᱚᱸᱰᱮ, ᱡᱚᱢᱟ ᱡᱟᱹᱨᱩᱲ ᱠᱟᱱ ᱛᱟᱯᱮᱭᱟ᱾ ᱦᱮᱸ, ᱟᱫᱚ ᱱᱤᱛ ᱦᱚᱸᱢ ᱪᱤᱠᱟ, ᱪᱮᱫᱟᱜ ᱵᱟᱢ ᱠᱟᱱ ᱛᱟᱦᱮᱸᱫ, ᱤᱧ ᱫᱚᱧ ᱥᱤᱠᱟᱨ ᱠᱟᱱ ᱜᱮ᱾ ᱟᱫᱚ ᱡᱩᱜᱽᱱᱟ ᱦᱚᱸᱭ ᱥᱤᱠᱟᱨ ᱠᱟᱜ ᱜᱮᱭᱟ, ᱢᱮᱱᱠᱷᱟᱱ ᱤᱥᱟᱹ ᱦᱚᱲ ᱳᱯᱮᱱ ᱪᱮᱞᱮᱧᱡᱽ ᱮᱢᱟᱭ ᱠᱟᱱᱟ᱾ ᱟᱢ ᱤᱥᱟᱹ ᱳᱯᱮᱱ ᱪᱮᱞᱮᱧᱡᱽ ᱮᱢᱟᱭ ᱠᱟᱱᱟ᱾ ᱤᱱᱟᱹ ᱠᱷᱮᱢᱚᱛᱟ ᱟᱢ, ᱤᱱᱟᱹ ᱠᱷᱮᱢᱚᱛᱟ ᱦᱩᱭᱮᱱ ᱛᱟᱢᱟ, ᱤᱧ ᱤᱥᱟᱹ ᱠᱟᱱ ᱜᱮᱭᱟ᱾ ᱳᱯᱮᱱ ᱪᱮᱞᱮᱧᱡᱽ ᱮᱢᱟᱭ ᱠᱟᱱᱟ ᱟᱢ ᱤᱥᱟᱹ ᱦᱚᱲ᱾ ᱟᱫᱚ ᱤᱥᱟᱹᱭ ᱦᱚᱲ ᱜᱮ ᱛᱷᱚᱨ ᱜᱮ ᱜᱟᱹᱞᱛᱤ ᱠᱟᱜᱼᱟ ᱫᱩᱢᱠᱤ ᱨᱮᱫᱚ, ᱥᱮ ᱚᱠᱚᱭ ᱜᱟᱹᱞᱛᱤ ᱠᱟᱫᱟ? ᱟᱢ ᱛᱷᱚᱨ ᱵᱟᱢ ᱜᱟᱹᱞᱛᱤ ᱠᱟᱫᱟ, ᱩᱱᱠᱩ ᱠᱚ ᱜᱟᱹᱞᱛᱤ ᱠᱟᱫᱟ᱾ ᱟᱢ ᱟᱸᱴ ᱪᱮᱫᱟᱜ ᱮᱢ ᱟᱹᱭᱠᱟᱹᱣᱟ ᱦᱳ? ᱟᱢᱮᱢ ᱜᱟᱹᱞᱛᱤ ᱠᱟᱫᱟ ᱥᱮ ᱫᱩᱢᱠᱤ ᱨᱮᱱ ᱠᱚ ᱜᱟᱹᱞᱛᱤ ᱠᱟᱫᱟ? ᱪᱮᱫ? ᱦᱮᱸ, ᱪᱮᱠᱟ ᱞᱟᱹᱜᱤᱫ ᱮᱢ ᱠᱟᱴᱟᱣ ᱫᱟ ᱦᱳ? ᱠᱟᱴᱟᱣ ᱫᱚ ᱪᱮᱫ ᱨᱮ? ᱵᱟᱫ ᱪᱮᱫ ᱠᱟᱱ ᱛᱟᱢᱟ? ᱥᱩᱫᱷᱩ ᱥᱚᱨᱠᱟᱨ ᱢᱮ ᱤᱧ ᱪᱟᱞᱟᱜ ᱠᱟᱱᱟ, ᱫᱩᱢᱠᱤ ᱛᱤᱧ ᱪᱟᱞᱟᱜ ᱠᱟᱱᱟ, ᱪᱟᱵᱟᱭᱮᱱᱟ, ᱤᱧ ᱠᱟᱴᱟᱣᱮᱫ ᱛᱟᱢᱟ ᱟᱢ ᱴᱷᱮᱱ᱾ ᱦᱮᱸ, ᱟᱫᱚ ᱛᱤᱥᱮᱢ ᱪᱟᱞᱟᱜᱼᱟ ᱫᱩᱢᱠᱤ ᱛᱮ? ᱤᱧ ᱪᱟᱞᱟᱜ ᱠᱟᱱᱟ, ᱛᱤᱦᱤᱧ ᱫᱚ ᱴᱟᱠᱟᱧ ᱡᱚᱢᱟᱭ ᱛᱟᱢ, ᱤᱧ ᱪᱟᱞᱟᱜᱼᱟ ᱡᱤ, ᱩᱥᱮ ᱥᱩᱨ ᱜᱮᱭᱟ ᱫᱩᱢᱠᱤ ᱫᱚ᱾ ᱛᱤᱱᱟᱹᱜ ᱡᱷᱟᱹᱞᱟ? ᱟᱨᱮ, ᱥᱚᱢᱟᱡᱽ ᱞᱟᱹᱜᱤᱫ ᱫᱚᱨᱚᱫ ᱢᱮᱱᱟᱜ ᱛᱟᱢᱟ, ᱟᱢᱟᱜ ᱥᱚᱢᱟᱡᱽ ᱞᱟᱹᱜᱤᱫ ᱫᱟᱭᱟ ᱢᱮᱱᱟᱜ ᱛᱟᱢᱟ, ᱚᱱᱟ ᱞᱟᱹᱜᱤᱫ ᱥᱚᱢᱟᱡᱽ ᱤᱭᱟᱹ ᱠᱟᱱᱟᱢ᱾ ᱟᱫᱚ ᱪᱮᱫᱟᱜ ᱵᱟᱢ ᱪᱟᱞᱟᱜᱼᱟ? ᱪᱮᱫᱟᱜ ᱩᱱᱟᱹᱜ ᱫᱤᱱ ᱦᱩᱭᱱᱟ ᱫᱩᱢᱠᱤ ᱨᱮᱭᱟᱜ ᱵᱤᱪᱟᱹᱨ ᱦᱩᱭ ᱠᱟᱛᱮ, ᱛᱤᱱᱟᱹᱜ ᱫᱤᱱ ᱦᱩᱭᱱᱟ? ᱟᱨ ᱪᱮᱫᱟᱜ ᱮᱢ ᱛᱷᱤᱨ ᱠᱟᱱᱟ? ᱩᱱᱠᱩ ᱪᱮᱫᱟᱜ ᱵᱟᱢ ᱩᱱᱠᱩᱢ ᱤᱭᱟᱹ ᱧᱟᱯᱟᱢᱮᱫ ᱠᱚᱣᱟ? ᱦᱮᱞᱳ, ᱦᱮᱞᱳ᱾ ᱦᱮᱞᱳ᱾